ᱠᱚᱜᱮ ᱛᱮᱦᱮᱧᱟᱜ ᱟᱹᱛᱩ ᱫᱤᱥᱚᱢ ᱩᱛᱩ ᱫᱟᱠᱟ ᱪᱮᱱᱮᱞ ᱛᱮ ᱥᱟᱹᱜᱩᱱ ᱫᱟᱨᱟᱢ᱾ ᱛᱚᱵᱮ ᱛᱮᱦᱮᱧᱟᱜ ᱩᱛᱩ ᱫᱟᱠᱟ ᱨᱮᱫᱚ ᱵᱟᱲᱟᱭᱟᱵᱚᱱ ᱡᱷᱤᱸᱜᱟᱹ ᱪᱚᱠᱟᱜ ᱟᱨ ᱟᱹᱲᱩ ᱪᱚᱠᱟᱜ ᱨᱮᱱᱟᱜ ᱥᱤᱵᱤᱞ ᱪᱚᱪᱚᱲᱤ ᱵᱮᱱᱟᱣ᱾ ᱛᱚᱵᱮ ᱵᱷᱤᱰᱤᱭᱳ ᱮᱛᱚᱦᱚᱵ ᱢᱟᱲᱟᱝ ᱨᱮ ᱱᱮᱦᱚᱨ, ᱡᱟᱦᱟᱸᱭ ᱠᱚ ᱟᱹᱞᱤᱧᱟᱜ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱪᱮᱱᱮᱞ ᱱᱤᱦᱟᱹᱛᱤ ᱥᱟᱵᱥᱠᱨᱟᱭᱤᱵ ᱛᱟᱵᱚᱱ ᱯᱮ ᱟᱨ ᱚᱞ ᱱᱳᱴᱤᱯᱷᱤᱠᱮᱥᱚᱱ ᱦᱚᱸ ᱵᱟᱡᱟᱣ ᱛᱟᱨᱟᱭ ᱛᱟᱵᱚᱱ ᱯᱮ, ᱪᱮᱫᱟᱜ ᱥᱮ ᱟᱯᱮ ᱠᱚᱣᱟᱜ ᱜᱚᱲᱚ ᱜᱮ ᱟᱹᱞᱤᱧᱟᱜ ᱠᱷᱩᱥᱤ᱾ ᱛᱚᱵᱮ ᱫᱮᱞᱟ ᱵᱷᱤᱰᱤᱭᱳ ᱵᱚᱱ ᱮᱛᱚᱦᱚᱵᱟ᱾ ᱱᱚᱣᱟ ᱫᱚ ᱡᱷᱤᱸᱜᱟᱹ ᱪᱚᱠᱟᱜ ᱟᱨ ᱱᱚᱣᱟ ᱫᱚ ᱟᱹᱲᱩ ᱪᱚᱠᱟᱜ᱾ ᱟᱹᱰᱤᱜᱟᱱ ᱦᱚᱲ ᱜᱮ ᱱᱚᱣᱟ ᱫᱚᱵᱚᱱ ᱜᱤᱰᱤ ᱠᱟᱜ ᱠᱟᱱᱟ᱾ ᱛᱚᱵᱮ ᱱᱚᱣᱟᱛᱮ ᱪᱮᱫ ᱞᱮᱠᱟ ᱪᱚᱴᱱᱤ ᱵᱮᱱᱟᱣ ᱜᱟᱱᱚᱜᱼᱟ, ᱫᱮᱞᱟ ᱧᱮᱞ ᱛᱟᱵᱚᱱ ᱯᱮ᱾ ᱯᱩᱭᱞᱩ ᱫᱚ ᱱᱚᱣᱟ ᱡᱷᱤᱸᱜᱟᱹ ᱪᱚᱠᱟᱜ ᱨᱮᱱᱟᱜ ᱥᱤᱨ ᱠᱚᱵᱚᱱ ᱥᱟᱞᱟ ᱜᱤᱰᱤᱭᱟ᱾ ᱟᱹᱞᱤᱧ ᱫᱚ ᱱᱚᱰᱮ ᱞᱤᱧ ᱥᱟᱞᱟ ᱯᱷᱟᱨᱪᱟ ᱟᱠᱟᱜᱼᱟ᱾ ᱟᱫᱚ ᱱᱚᱣᱟ ᱫᱚ ᱫᱟᱜ ᱨᱮ ᱵᱷᱟᱹᱜᱤ ᱞᱮᱠᱟ ᱟᱹᱨᱩᱵ ᱯᱷᱟᱨᱪᱟ ᱦᱩᱭᱩᱜᱼᱟ᱾ ᱤᱱᱟᱹ ᱯᱚᱨᱮ ᱟᱹᱲᱩ ᱪᱚᱠᱟᱜ ᱠᱚᱦᱚᱸ ᱟᱹᱨᱩᱵ ᱯᱷᱟᱨᱪᱟ ᱦᱩᱭᱩᱜᱼᱟ᱾ ᱱᱚᱣᱟ ᱫᱚ ᱵᱷᱟᱹᱜᱤ ᱞᱮᱠᱟ ᱤᱥᱠᱤᱨ ᱫᱚᱨᱠᱟᱨ, ᱵᱟᱝᱠᱷᱟᱱ ᱵᱟᱹᱞᱤ ᱠᱚ ᱛᱟᱦᱮᱸ ᱫᱚᱦᱚᱜᱼᱟ᱾ ᱵᱟᱹᱞᱤ ᱛᱟᱦᱮᱸ ᱞᱮᱱᱠᱷᱟᱱ ᱡᱚᱢ ᱡᱚᱦᱚᱜ ᱵᱮᱥ ᱵᱟᱭ ᱵᱩᱡᱷᱟᱹᱜᱼᱟ᱾ ᱱᱤᱛᱚᱜ ᱫᱚᱞᱤᱧ ᱟᱹᱨᱩᱵ ᱦᱩᱭ ᱠᱮᱜᱼᱟ᱾ ᱟᱫᱚ ᱱᱚᱣᱟ ᱵᱚᱱ ᱵᱮᱱᱟᱣ ᱞᱮᱜᱮ᱾ ᱪᱩᱞᱦᱟᱹ ᱨᱮ ᱠᱚᱲᱦᱟᱧ ᱫᱷᱤᱯᱟᱹᱣ ᱠᱮᱜᱼᱟ᱾ ᱞᱚᱞᱚᱭᱮᱱ ᱛᱟᱭᱚᱢ 10 ᱜᱨᱟᱢ ᱯᱟᱠᱷᱟᱯᱟᱠᱷᱤ ᱥᱩᱱᱩᱢᱤᱧ ᱫᱩᱞ ᱠᱮᱜᱼᱟ᱾ ᱥᱩᱱᱩᱢ ᱞᱚᱞᱚᱭᱮᱱ ᱛᱟᱭᱚᱢ ᱯᱷᱩᱴᱱᱟᱹ 4-5 ᱜᱨᱟᱢ ᱜᱟᱱᱤᱧ ᱠᱷᱟᱸᱡᱚᱭᱮᱫᱟ᱾ ᱤᱱᱟᱹ ᱯᱚᱨᱮᱛᱮ ᱵᱷᱩᱥᱚᱝᱜᱚ ᱥᱟᱠᱟᱢ ᱢᱤᱫᱴᱟᱝ ᱰᱟᱹᱱᱴᱤᱡ ᱨᱮᱱᱟᱜ᱾ ᱤᱱᱟᱹ ᱯᱚᱨᱮᱛᱮ ᱢᱤᱫ ᱠᱮᱪᱟᱜ ᱯᱮᱸᱭᱟᱡᱽ ᱜᱮᱫ, ᱠᱟᱹᱴᱤᱡ ᱠᱟᱹᱴᱤᱡ ᱫᱷᱟᱨᱟ ᱜᱮᱫ ᱠᱟᱛᱮ, ᱚᱱᱟ ᱥᱟᱶᱛᱮ ᱨᱟᱹᱥᱩᱱ ᱜᱮᱫ 6-7ᱴᱤ ᱨᱮᱱᱟᱜ᱾ ᱟᱫᱚ ᱱᱚᱣᱟ ᱠᱚ ᱱᱟᱥᱮ ᱵᱚᱱ ᱵᱷᱟᱡᱟ ᱧᱚᱜ ᱦᱚᱪᱚᱭᱟ᱾ ᱟᱨ ᱱᱚᱣᱟ ᱨᱮ ᱵᱩᱞᱩᱝ ᱠᱟᱹᱡ ᱵᱚᱱ ᱞᱟᱜᱟᱣᱟ᱾ ᱯᱚᱨᱮ ᱤᱥᱤᱱᱚᱜ ᱞᱟᱹᱜᱤᱫ ᱛᱮᱱ ᱧᱚᱜᱟᱵᱚᱱ᱾ ᱢᱚᱥᱞᱟ ᱤᱥᱤᱱ ᱦᱮᱡ ᱮᱱᱟ᱾ ᱱᱤᱛᱚᱜ ᱫᱚ ᱦᱟᱯ ᱪᱟᱢᱚᱪ ᱢᱟᱹᱨᱤᱪ ᱜᱩᱸᱰᱟᱹ, ᱦᱟᱯ ᱪᱟᱢᱚᱪ ᱜᱟᱱ ᱡᱤᱨᱟᱹ ᱜᱩᱸᱰᱟᱹ, ᱦᱟᱯ ᱪᱟᱢᱚᱪ ᱜᱟᱱ ᱥᱟᱥᱟᱝ ᱢᱮᱥᱟ ᱠᱟᱛᱮ ᱱᱚᱣᱟ ᱠᱚ ᱜᱷᱟᱱᱴᱟ ᱢᱮᱥᱟ ᱦᱩᱭᱩᱜᱼᱟ᱾ ᱢᱚᱥᱞᱟ ᱜᱟᱱ ᱦᱮᱡ ᱮᱱᱟ᱾ ᱱᱤᱛᱚᱜ ᱫᱚ ᱟᱹᱨᱩᱵ ᱯᱷᱟᱨᱪᱟ ᱟᱠᱟᱱ ᱡᱷᱤᱸᱜᱟᱹ ᱪᱚᱠᱟᱜ ᱟᱨ ᱟᱹᱞᱩ ᱪᱚᱠᱟᱜ ᱠᱷᱟᱸᱡᱚ ᱦᱩᱭᱩᱜᱼᱟ ᱟᱨ ᱜᱷᱟᱱᱴᱟ ᱢᱮᱥᱟ ᱠᱟᱛᱮ ᱤᱥᱤᱱᱚᱜ ᱞᱟᱹᱜᱤᱫ ᱛᱮᱱ ᱧᱚᱜᱟᱵᱚᱱ᱾ ᱢᱚᱡᱽᱨᱮ ᱢᱚᱡᱽᱨᱮ ᱛᱮᱱ ᱚᱪᱚᱜ ᱠᱟᱛᱮ ᱧᱮᱞ ᱧᱚᱜᱟᱵᱚᱱ᱾ ᱟᱹᱞᱤᱧ ᱫᱚ ᱱᱟᱦᱟᱜ ᱤᱥᱤᱱ ᱮᱱᱟ᱾ ᱞᱩ ᱮᱫᱟᱞᱤᱧ᱾ ᱞᱩ ᱦᱩᱭ ᱠᱟᱛᱮ ᱟᱫᱚ ᱨᱤᱫ ᱜᱩᱸᱰᱟᱹ ᱞᱟᱹᱜᱤᱫ ᱫᱷᱤᱨᱤ ᱛᱮᱞᱤᱧ ᱤᱫᱤᱭᱟ᱾ ᱱᱚᱰᱮ ᱫᱷᱤᱨᱤ ᱛᱮᱞᱤᱧ ᱟᱹᱜᱩ ᱟᱠᱟᱜᱼᱟ᱾ ᱟᱫᱚ ᱠᱚᱢ ᱠᱚᱢ ᱛᱮ ᱱᱚᱣᱟ ᱞᱤᱧ ᱨᱤᱫ ᱜᱩᱸᱰᱟᱹᱭᱟ᱾ ᱵᱩᱞᱩᱝ ᱡᱩᱫᱤ ᱫᱚᱨᱠᱟᱨᱚᱜ ᱠᱷᱟᱱ ᱱᱚᱰᱮ ᱯᱮ ᱢᱮᱥᱟ ᱫᱟᱲᱮᱭᱟᱜᱼᱟ᱾ ᱟᱹᱞᱤᱧ ᱫᱚ ᱱᱟᱦᱟᱜ ᱢᱟᱲᱟᱝ ᱨᱮ ᱞᱟᱜᱟᱣᱟᱜ ᱛᱮᱜᱮ ᱦᱩᱭᱩᱜ ᱛᱟᱹᱞᱤᱧᱟ, ᱚᱱᱟᱛᱮ ᱵᱟᱹᱞᱤᱧ ᱞᱟᱜᱟᱣ ᱮᱫᱟ᱾ ᱱᱤᱛᱚᱜ ᱫᱚ ᱡᱷᱤᱸᱜᱟᱹ ᱟᱹᱲᱩ ᱪᱟᱹᱴᱱᱤ ᱨᱮᱰᱤᱭᱮᱱᱟ᱾ ᱛᱚᱵᱮ ᱟᱯᱮ ᱦᱚᱸ ᱱᱚᱝᱠᱟ ᱵᱮᱱᱟᱣ ᱠᱟᱛᱮ ᱱᱤᱦᱟᱹᱛᱤ ᱯᱮ ᱡᱚᱢ ᱜᱮᱞᱟᱭᱟ ᱟᱨ ᱠᱚᱢᱮᱱᱴ ᱠᱟᱛᱮ ᱯᱮ ᱞᱟᱹᱭᱟ ᱪᱮᱫ ᱞᱮᱠᱟ ᱵᱩᱡᱷᱟᱹᱜ ᱠᱟᱱᱟ᱾ ᱟᱹᱞᱤᱧ ᱢᱟ ᱱᱟᱦᱟᱜ ᱵᱮᱥ ᱜᱮᱞᱤᱧ ᱵᱩᱡᱷᱟᱹᱣ ᱟᱠᱟᱜᱼᱟ᱾ ᱛᱚᱵᱮ ᱛᱟᱺᱜᱤ ᱨᱤᱧ ᱛᱟᱦᱮᱸᱭᱮᱱᱟ ᱟᱯᱮᱭᱟᱜ ᱠᱚᱢᱮᱱᱴ᱾ ᱟᱥᱟᱭᱟᱹᱧ ᱵᱷᱤᱰᱤᱭᱳ ᱯᱮ ᱞᱟᱭᱤᱠᱟᱜᱼᱟ ᱟᱨ ᱯᱮ ᱥᱮᱭᱟᱨᱟ᱾ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ᱾ ᱟᱯᱮ ᱠᱚ ᱥᱟᱶ ᱫᱩᱥᱨᱟᱹ ᱨᱚᱯᱚᱲ ᱫᱩᱥᱨᱟᱹ ᱵᱷᱤᱰᱤᱭᱳ ᱥᱟᱶᱛᱮ᱾ ᱢᱟ ᱛᱚᱵᱮ ᱡᱚᱦᱟᱨ᱾